ᱦᱟᱢᱟᱞ ᱠᱟᱱᱟ? ᱵᱟᱝ᱾ ᱟᱨ ᱛᱤᱱᱟᱹᱜ ᱫᱷᱟᱣ? ᱵᱟᱨ ᱫᱷᱟᱣ ᱞᱟᱝ ᱤᱫᱤᱭᱟ ᱥᱮ ᱯᱮ ᱫᱷᱟᱣ? ᱵᱟᱨ ᱫᱷᱟᱣ᱾ ᱪᱚᱯ ᱞᱚᱞᱚ ᱞᱚᱞᱚ ᱱᱤᱛᱚᱜ ᱜᱮ ᱤᱥᱤᱱ ᱟᱠᱟᱱᱟ᱾ ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱠᱟᱱᱟ 2 ᱮᱯᱨᱤᱞ ᱟᱨ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱵᱮᱲᱟ ᱨᱮᱱᱟᱜ 10 ᱵᱟᱡᱮ ᱟᱨ ᱱᱤᱛᱚᱜ ᱜᱮ ᱫᱟᱠᱟ ᱠᱚᱫᱚ ᱡᱚᱢ ᱵᱟᱲᱟ ᱦᱩᱭ ᱠᱟᱱᱟ᱾ ᱟᱨ ᱱᱤᱛᱚᱜ ᱫᱚ ᱵᱟᱡᱟᱨ ᱥᱮᱱ ᱦᱟᱸᱜ ᱪᱟᱞᱟᱣ ᱦᱩᱭᱩᱜ ᱞᱟᱹᱜᱤᱫ᱾ ᱛᱚ ᱛᱮᱦᱮᱧ ᱢᱟ ᱵᱩᱫᱷᱵᱟᱨ ᱦᱟᱴ ᱠᱟᱱᱟ, ᱛᱚ ᱥᱟᱢᱟᱱ ᱠᱚ ᱵᱟᱝ ᱦᱟᱛᱟᱣ ᱠᱟᱱᱟ, ᱛᱚ ᱚᱱᱟ ᱵᱟᱠᱷᱨᱟ ᱜᱮ ᱦᱟᱴ ᱵᱟᱠᱷᱨᱟ ᱦᱟᱸᱜ ᱥᱟᱢᱟᱱ ᱠᱚ ᱦᱟᱛᱟᱣ ᱟᱹᱜᱩ ᱦᱩᱭᱩᱜᱼᱟ, ᱥᱩᱱᱩᱢ ᱠᱚ ᱟᱨ ᱵᱮᱥᱚᱱ ᱠᱚ ᱟᱨ ᱪᱮᱫ ᱠᱚ ᱦᱟᱸᱜ ᱟᱹᱞᱩ ᱠᱚ ᱦᱟᱛᱟᱣ ᱦᱩᱭᱩᱜᱼᱟ, ᱢᱟᱱᱮ ᱚᱱᱠᱟ ᱞᱤᱥᱴ ᱵᱮᱱᱟᱣ ᱠᱟᱱᱟ ᱦᱟᱸᱜ᱾ ᱟᱨ ᱱᱤᱛᱚᱜ ᱱᱩᱭ ᱚᱢᱚᱨ ᱵᱟᱹᱵᱩ ᱛᱟᱹᱞᱤᱧ ᱞᱤᱧ ᱪᱟᱞᱟᱜ ᱞᱟᱹᱜᱤᱫ ᱵᱟᱡᱟᱨ ᱥᱮᱱ ᱦᱟᱸᱜ, ᱟᱨ ᱵᱟᱹᱦᱩ ᱫᱚ ᱜᱟᱰᱟ ᱫᱟᱜ ᱞᱩ ᱪᱟᱞᱟᱣ ᱠᱟᱱᱟᱭ᱾ ᱛᱚ ᱫᱟᱠᱟ ᱠᱚᱫᱚ ᱡᱚᱢ ᱦᱩᱭ ᱠᱟᱱᱟ ᱱᱤᱛ ᱱᱤᱛ ᱫᱷᱟᱨᱟ ᱜᱮ, ᱟᱨ ᱱᱤᱛᱚᱜ ᱪᱟᱞᱟᱣ ᱦᱩᱭᱩᱜᱼᱟ ᱵᱟᱡᱟᱨ᱾ ᱛᱚ ᱪᱚᱞᱚ ᱛᱚᱵᱮ ᱪᱟᱞᱟᱣ ᱦᱩᱭ ᱞᱮᱱ ᱜᱮ ᱵᱟᱡᱟᱨ ᱦᱟᱸᱜ, ᱪᱮᱫ ᱠᱚ ᱦᱟᱛᱟᱣ ᱟᱹᱜᱩ ᱦᱩᱭᱩᱜᱼᱟ᱾ ᱫᱚᱠᱟᱱ ᱵᱷᱤᱲ ᱜᱮᱭᱟ ᱥᱮ ᱪᱮᱫ? ᱵᱷᱤᱲ ᱜᱮᱭᱟ ᱫᱚᱠᱟᱱ᱾ ᱯᱮᱸᱭᱟᱡᱽ ᱢᱟᱲᱟᱝ ᱞᱮ ᱦᱟᱛᱟᱣᱟ, ᱚᱱᱛᱮ ᱨᱮ ᱯᱮᱸᱭᱟᱡᱽ᱾ ᱟᱫᱷᱟ ᱠᱤᱞᱳ ᱯᱮᱸᱭᱟᱡᱽ᱾ ᱨᱟᱹᱥᱩᱱ᱾ ᱦᱮᱸ, ᱢᱤᱨᱪᱟ ᱫᱤᱭᱮ᱾ 10 का? ᱦᱮᱸ᱾ ᱡᱚᱛᱚ ᱦᱟᱛᱟᱣ ᱨᱮᱰᱤ ᱮᱱᱟ ᱥᱮ? ᱦᱳᱭ᱾ ᱡᱚᱛᱚ ᱠᱚᱢᱯᱞᱤᱴ ᱮᱱᱟ? ᱟᱹᱞᱩ ᱠᱚ, ᱯᱮᱸᱭᱟᱡᱽ ᱢᱮᱱᱟᱜᱼᱟ, ᱴᱷᱚᱸᱜᱟ ᱢᱮᱱᱟᱜᱼᱟ, ᱵᱮᱥᱚᱱ ᱢᱮᱱᱟᱜᱼᱟ, ᱟᱨ ᱥᱩᱱᱩᱢ ᱫᱚ ᱯᱚᱪᱚᱨᱚᱜ ᱛᱟᱞᱟᱝ ᱵᱟᱠᱷᱟᱱ᱾ ᱵᱟᱭ ᱯᱚᱪᱚᱨᱚᱜᱼᱟ᱾ ᱢᱟᱹᱨᱤᱪ ᱢᱮᱱᱟᱜᱼᱟ, ᱴᱷᱚᱸᱜᱟ ᱢᱮᱱᱟᱜᱼᱟ, ᱟᱹᱞᱩ ᱢᱮᱱᱟᱜᱼᱟ, ᱡᱚᱛᱚᱣᱟᱜ ᱜᱮ ᱦᱩᱭᱱᱟ᱾ ᱮᱭ ᱵᱮᱴᱟ, ᱱᱚᱛᱮ ᱠᱚᱭᱚᱜ ᱢᱮ᱾ ᱤ, ᱩᱭ, ᱩᱢ ᱮᱱᱟᱢ ᱟᱢ ᱫᱚ? ᱰᱩᱵᱩᱡ ᱰᱩᱵᱩᱡ ᱮᱱᱟᱢ? ᱰᱩᱵᱩᱡ ᱰᱩᱵᱩᱡ ᱮᱱᱟᱢ? ᱦᱮᱸ, ᱫᱤᱫᱤ ᱦᱟᱱᱛᱮ ᱨᱮ ᱩᱥᱟᱹᱫ ᱠᱟᱱᱟ, ᱧᱮᱞᱮ ᱢᱮ ᱫᱤᱫᱤ᱾ ᱫᱤᱫᱤ ᱩᱥᱟᱹᱫ ᱠᱟᱱᱟ᱾ ᱦᱮᱸᱥᱮ? ᱦᱮᱸᱥᱮ, ᱞᱟᱸᱫᱟᱭ ᱢᱮ ᱫᱤᱫᱤ᱾ ᱩᱢᱩᱜ ᱢᱮ ᱟᱢ ᱫᱚ᱾ ᱦᱳᱭ᱾ ᱦᱳᱭ᱾ ᱚᱱᱟ ᱡᱟᱹᱯᱤᱫ᱾ ᱪᱮᱫ ᱵᱮᱨᱮᱫ ᱢᱮ᱾ ᱛᱚ, ᱱᱤᱛᱚᱜ ᱯᱩᱨᱟᱹ ᱥᱟᱹᱨᱫᱤ ᱥᱤᱛᱩᱝ, ᱟᱹᱞᱤᱧ ᱥᱟᱦᱟᱱ ᱟᱹᱜᱩ ᱞᱤᱧ ᱪᱟᱞᱟᱜ ᱠᱟᱱᱟ᱾ ᱮᱱᱟᱝ ᱢᱟ ᱱᱩᱭ ᱢᱟ ᱡᱟᱹᱯᱤᱫ ᱟᱠᱟᱱᱟᱭ᱾ ᱵᱟᱝᱟ, ᱞᱟᱹᱭ ᱢᱮ᱾ ᱤᱱᱟᱹ ᱯᱚᱨᱮ ᱟᱢ ᱜᱮᱛᱚᱢ ᱮᱰᱤᱴᱮᱜᱼᱟ᱾ ᱤᱧ ᱫᱚᱧ ᱪᱤᱠᱟᱹᱭᱮᱫᱼᱟ? ᱮᱰᱤᱴᱮᱫ ᱛᱟᱦᱮᱸᱫ᱾ ᱪᱮᱫ ᱤᱧ ᱮᱰᱤᱴᱮᱫ ᱛᱟᱦᱮᱸᱫ? ᱵᱷᱤᱰᱤᱭᱳ᱾ ᱱᱚᱣᱟ ᱫᱟᱨᱮ ᱫᱚ ᱟᱹᱠᱷᱨᱤᱧ ᱞᱮᱫ ᱛᱟᱦᱮᱱᱟᱞᱮ᱾ ᱦᱮᱸ, ᱮᱱᱛᱮ᱾ ᱢᱟᱨᱟᱝ ᱩᱛᱟᱹᱨ ᱱᱚᱰᱮ ᱥᱤᱨᱤᱡ ᱫᱟᱨᱮ ᱛᱟᱦᱮᱸ ᱞᱮᱱᱟ᱾ ᱟᱫᱚ ᱱᱚᱣᱟ ᱫᱚ ᱡᱚᱛᱚ ᱰᱟᱹᱨ ᱠᱚᱫᱚ ᱵᱟᱠᱚ ᱤᱫᱤ ᱪᱟᱵᱟ ᱟᱠᱟᱜᱼᱟ᱾ ᱪᱮᱫ ᱠᱚᱪᱚ ᱠᱚ ᱤᱫᱤ ᱠᱮᱜᱼᱟ, ᱚᱱᱮ ᱩᱱᱟᱹᱜ ᱢᱚᱴᱟ ᱢᱚᱴᱟ ᱢᱮᱱᱟᱜ ᱜᱮᱭᱟ᱾ ᱦᱳᱭ, ᱢᱚᱴᱟ ᱢᱚᱴᱟ ᱯᱩᱨᱟᱹ ᱢᱮᱱᱟᱜ ᱜᱮᱭᱟ ᱚᱱᱟ ᱠᱚ᱾ ᱟᱫᱚ ᱴᱷᱤᱠ ᱜᱮᱭᱟ, ᱵᱟᱠᱚ ᱤᱫᱤᱭᱮᱫ ᱠᱷᱟᱱ ᱪᱮᱫ ᱮᱢ ᱪᱤᱠᱟᱹᱭᱟ? ᱥᱟᱦᱟᱱ ᱦᱩᱭᱩᱜᱼᱟ ᱱᱤᱡᱮᱨ᱾ ᱟᱨ ᱱᱚᱣᱟ ᱢᱟ ᱟᱞᱮᱭᱟᱜ ᱫᱟᱨᱮ ᱠᱟᱱ ᱜᱮᱭᱟ᱾ ᱟᱫᱚ ᱟᱠᱚ ᱵᱟᱠᱚ ᱤᱫᱤ ᱠᱷᱟᱱ ᱫᱚ ᱪᱮᱫ ᱥᱟᱦᱟᱱ ᱦᱩᱭᱩᱜᱼᱟ? ᱟᱫᱚ ᱚᱱᱟᱜᱮ ᱟᱹᱰᱤ ᱜᱟᱱ ᱫᱚᱞᱮ ᱥᱟᱦᱟᱱ ᱜᱚᱫ ᱟᱠᱟᱜᱼᱟ᱾ ᱟᱫᱚ ᱥᱟᱨᱮᱡ ᱟᱠᱟᱱᱟ ᱠᱤᱪᱷᱩᱠ᱾ ᱱᱚᱣᱟ ᱜᱮ ᱟᱹᱰᱤ ᱫᱤᱱ ᱪᱟᱞᱟᱜ ᱜᱮᱭᱟ᱾ ᱟᱨ ᱱᱚᱜᱼᱚ ᱱᱚᱛᱮ ᱨᱮ ᱰᱟᱹᱨ ᱢᱮᱱᱟᱜ ᱜᱮᱭᱟ᱾ ᱱᱚᱜᱼᱚᱭ ᱠᱚ ᱱᱚᱣᱟ ᱠᱚ ᱢᱮᱱᱟᱜᱼᱟ᱾ ᱟᱨ ᱦᱟᱱᱮ ᱢᱟᱨᱟᱝ ᱢᱟᱨᱟᱝ ᱟᱜ ᱢᱮᱱᱟᱜᱼᱟ᱾ ᱱᱚᱜᱼᱚ ᱱᱚᱣᱟ ᱢᱚᱴᱟ ᱢᱚᱴᱟ ᱢᱮᱱᱟᱜ ᱜᱮᱭᱟ᱾ ᱤᱧ ᱫᱚ ᱱᱩᱱᱟᱹᱜ ᱢᱚᱴᱟ ᱟᱜ ᱫᱚ ᱵᱟᱹᱧ ᱯᱟᱲᱟᱜ ᱫᱟᱲᱮᱭᱟᱜᱼᱟ᱾ ᱱᱚᱜᱼᱚ ᱱᱟ ᱫᱚ ᱯᱟᱞᱮᱱ ᱠᱚ ᱤᱫᱤᱭᱟ, ᱚᱱᱠᱟ ᱴᱷᱤᱠᱟᱹᱜ ᱠᱟᱱᱟ ᱦᱟᱸᱜ᱾ ᱢᱟ ᱟᱫᱚ ᱱᱩᱭ ᱪᱷᱩᱴᱟᱹᱣᱮᱱ ᱛᱟᱹᱞᱤᱧᱟ᱾ ᱮᱱᱟᱝ ᱢᱟ ᱯᱩᱨᱟᱹ ᱡᱟᱹᱯᱤᱫ ᱟᱠᱟᱱᱟᱭ, ᱡᱟᱹᱯᱤᱫ ᱟᱨᱟᱢ ᱠᱮᱜᱼᱟᱭ, ᱱᱤᱛᱚᱜ ᱫᱚ ᱠᱟᱹᱢᱤ ᱢᱮ᱾ ᱦᱮᱸ᱾ ᱮᱱᱟᱝ ᱨᱮᱞᱟᱝ ᱦᱮᱡ ᱞᱮᱱᱠᱷᱟᱱ ᱦᱩᱱᱟᱹᱝ ᱥᱤᱛᱩᱝ ᱵᱟᱝ ᱥᱤᱛᱩᱝ ᱠᱚᱜᱼᱟ ᱦᱩᱱᱟᱹᱝ᱾ ᱮᱱᱟᱝ ᱠᱷᱚᱱᱮᱢ ᱡᱟᱹᱯᱤᱫ ᱟᱠᱟᱱᱟ᱾ ᱵᱟᱝ ᱥᱤᱛᱩᱝ ᱠᱟᱱᱟ᱾ ᱮᱱᱟᱝ 10 ᱵᱟᱡᱮ ᱠᱷᱚᱱ, 10:30 ᱵᱟᱡᱮ ᱠᱷᱚᱱᱮᱢ ᱡᱟᱹᱯᱤᱫ ᱟᱠᱟᱫᱼᱟ᱾ 10:30 ᱵᱟᱡᱮ ᱠᱷᱚᱱᱮ ᱡᱟᱹᱯᱤᱫ ᱟᱠᱟᱫᱼᱟ, ᱱᱤᱛᱚᱜ 1 ᱵᱟᱡᱟᱜ ᱠᱟᱱᱟ᱾ ᱮᱱᱟᱝ ᱨᱮᱜᱮ ᱦᱩᱱᱟᱹᱝ ᱞᱮ ᱦᱮᱡ ᱞᱮᱱᱠᱷᱟᱱ 11 ᱵᱟᱡᱮ ᱛᱟᱹᱱᱤᱡ ᱨᱮᱦᱚᱸ ᱩᱱᱟᱹᱜ ᱥᱤᱛᱩᱝ ᱫᱚ ᱵᱟᱭ ᱛᱟᱦᱮᱸ ᱠᱚᱜᱼᱟ ᱦᱩᱱᱟᱹᱝ᱾ ᱱᱤᱛᱚᱜ ᱯᱩᱨᱟᱹ ᱥᱟᱹᱨᱫᱤ ᱥᱤᱛᱩᱝ᱾ ᱱᱤᱱᱟᱹᱜ ᱜᱮᱢ ᱤᱫᱤᱭᱟ? ᱢᱤᱫ ᱵᱚᱡᱷᱟ ᱦᱩᱭᱩᱜᱼᱟ? ᱢᱤᱫ ᱵᱚᱡᱷᱟ ᱦᱩᱭᱩᱜᱼᱟ? ᱪᱚᱞᱚ ᱛᱚᱵᱮ ᱛᱚᱞ ᱞᱮᱜᱮ ᱞᱟᱝ, ᱪᱚᱞᱚ᱾ ᱵᱟᱨᱭᱟ ᱢᱚᱴᱟ ᱢᱚᱴᱟ ᱢᱮᱱᱟᱜᱼᱟ᱾ ᱦᱟᱢᱟᱞ ᱠᱟᱱᱟ? ᱵᱟᱝ᱾ ᱟᱨ ᱛᱤᱱᱟᱹᱜ ᱫᱷᱟᱣ? ᱵᱟᱨ ᱫᱷᱟᱣ ᱞᱟᱝ ᱤᱫᱤᱭᱟ ᱥᱮ ᱯᱮ ᱫᱷᱟᱣ? ᱵᱟᱨ ᱫᱷᱟᱣ᱾ ᱵᱟᱨ ᱫᱷᱟᱣ᱾ ᱱᱤᱭᱟᱹ ᱤᱫᱤ ᱠᱟᱛᱮ ᱟᱨ ᱢᱤᱫ ᱫᱷᱟᱣ᱾ ᱛᱚ ᱤᱱᱟᱹᱜ ᱛᱤᱧ ᱡᱟᱣᱨᱟ ᱦᱟᱛᱟᱲᱟᱹᱧ, ᱦᱮᱸ, ᱟᱨ ᱠᱟᱹᱡ᱾ ᱱᱤᱱᱟᱹᱜ ᱟᱨ ᱢᱤᱫ ᱵᱚᱡᱷᱟ᱾ ᱟᱨ ᱢᱤᱫ ᱵᱚᱡᱷᱟ᱾ ᱨᱟᱠᱟᱵ ᱫᱟᱲᱮᱭᱟᱜ ᱟᱢ ᱥᱮ ᱵᱟᱝ ᱚᱸᱰᱮ? ᱫᱤᱲᱟᱹᱝ ᱜᱮ᱾ ᱟᱨ ᱢᱤᱫ ᱵᱚᱡᱷᱟᱧ ᱡᱟᱣᱨᱟᱭᱟ ᱛᱚᱵᱮ, ᱦᱮᱸ? ᱯᱮ ᱵᱚᱡᱷᱟ ᱡᱚᱛᱚ ᱛᱮ? ᱦᱮᱸ? ᱛᱚ ᱟᱨ ᱵᱟᱨ ᱫᱷᱟᱣ? ᱴᱷᱤᱠ ᱜᱮᱭᱟ᱾ ᱱᱤᱭᱟᱹ ᱢᱤᱫ ᱫᱷᱟᱣ ᱤᱫᱤᱜᱼᱟ ᱟᱨ ᱵᱟᱨ ᱫᱷᱟᱣ ᱦᱟᱸᱜ, ᱵᱟᱨ ᱵᱚᱡᱷᱟᱧ ᱡᱟᱣᱨᱟ ᱦᱟᱛᱟᱲᱟ᱾ ᱟᱨ ᱛᱮᱦᱮᱧ ᱫᱚ ᱤᱱᱟᱹᱜ ᱜᱮᱞᱤᱧ ᱤᱫᱤᱭᱟ᱾ ᱫᱤᱱ ᱫᱤᱱ ᱛᱮ ᱤᱫᱤ ᱦᱩᱭᱩᱜᱼᱟ, ᱢᱤᱫ ᱫᱷᱟᱣ ᱨᱮᱫᱚ ᱵᱟᱭ ᱜᱟᱱᱚᱜᱼᱟ ᱡᱚᱛᱚ ᱫᱚ᱾ ᱟᱹᱰᱤ ᱰᱷᱮᱨ ᱜᱮ ᱢᱮᱱᱟᱜᱼᱟ ᱥᱮ ᱥᱟᱦᱟᱱ ᱱᱚᱰᱮ᱾ ᱫᱟᱜ ᱞᱚᱜᱚᱱ ᱟᱹᱜᱩᱭ ᱢᱮ᱾ ᱫᱟᱜ ᱟᱹᱰᱤ ᱡᱳᱨ ᱛᱮᱛᱟᱝ ᱠᱟᱜ ᱫᱤᱧᱟ᱾ ᱦᱮᱸ? ᱩᱫᱽᱜᱟᱹᱨ ᱛᱤᱧ ᱞᱚᱦᱚᱫ ᱪᱟᱵᱟᱭᱮᱱᱟ ᱡᱷᱟᱜ ᱡᱷᱟᱜ᱾ ᱫᱟᱜ ᱯᱩᱨᱟᱹ, ᱢᱟᱱᱮ ᱫᱟᱜ ᱮᱱᱟᱝ ᱵᱟᱹᱞᱤᱧ ᱟᱹᱜᱩ ᱛᱚᱨᱟ ᱟᱠᱟᱫ ᱛᱟᱦᱮᱱᱟ, ᱟᱨ ᱵᱟᱹᱦᱩ ᱞᱚᱜᱚᱱ ᱵᱟᱭ ᱦᱤᱡᱩᱜ ᱠᱟᱱᱟ᱾ ᱛᱟᱺᱜᱤ ᱟᱠᱟᱫ ᱫᱤᱧ, ᱠᱚᱭᱚᱜ ᱥᱟᱨᱟ ᱜᱷᱟᱹᱲᱤᱡ ᱤᱧ ᱠᱚᱭᱚᱜ ᱠᱟᱱᱟ, ᱛᱤᱨᱮ ᱦᱤᱡᱩᱜᱼᱟ᱾ ᱫᱟᱜ ᱯᱩᱨᱟᱹ ᱛᱮᱛᱟᱝ ᱠᱮᱫᱟ᱾ ᱞᱟᱹᱭ ᱟᱠᱟᱫ ᱢᱮᱭᱟ᱾ ᱛᱚᱵᱮ ᱛᱟᱺᱜᱤ ᱟᱠᱟᱫ ᱢᱮᱭᱟ᱾ ᱪᱤᱠᱟᱹ ᱦᱟᱺᱰᱤᱢ ᱫᱚᱦᱚᱭ ᱞᱟᱹᱜᱤᱫ ᱱᱟ? ᱴᱩᱠᱩᱡ ᱮᱢ ᱨᱟᱯᱟᱜ ᱟᱠᱟᱫ ᱫᱚ? ᱦᱟᱺᱰᱤ ᱫᱚᱦᱚ ᱵᱟᱠᱷᱨᱟ ᱥᱟᱦᱟᱱᱮ ᱡᱚᱜᱟᱲᱮᱜᱼᱟ᱾ ᱦᱟᱺᱰᱤ ᱫᱚᱦᱚᱭ ᱞᱟᱹᱜᱤᱫ ᱱᱟ ᱛᱮᱦᱮᱧ ᱦᱟᱸᱜ ᱵᱟᱹᱦᱩ᱾ ᱟᱭᱳ ᱛᱟᱹᱠᱤᱱ ᱢᱟ ᱵᱟᱹᱱᱩᱜ ᱠᱤᱱᱟ, ᱛᱚ ᱩᱱᱫᱤᱱ ᱫᱚ ᱟᱭᱳ ᱜᱮ ᱫᱚᱦᱚ ᱵᱟᱲᱟᱭᱟ ᱦᱟᱺᱰᱤ᱾ ᱟᱫᱚ ᱛᱮᱦᱮᱧ ᱫᱚ ᱦᱟᱸᱜ ᱵᱟᱹᱦᱩᱭ ᱫᱚᱦᱚᱭ ᱞᱟᱹᱜᱤᱫ ᱱᱟ ᱦᱟᱺᱰᱤ᱾ ᱟᱭᱳ ᱛᱟᱹᱠᱤᱱ ᱵᱟᱹᱱᱩᱜ ᱠᱤᱱᱟ ᱥᱮ, ᱛᱚ ᱵᱚᱸᱜᱟᱜ ᱞᱟᱹᱜᱤᱫ ᱱᱟᱞᱮ 5 ᱛᱟᱹᱨᱤᱠᱷ, 5 ᱛᱟᱹᱨᱤᱠᱷ ᱫᱚ ᱵᱟᱝ, 6 ᱛᱟᱹᱨᱤᱠᱷ ᱥᱮ? 6 ᱛᱟᱹᱨᱤᱠᱷ ᱞᱮ ᱵᱚᱸᱜᱟᱜ ᱞᱟᱹᱜᱤᱫ, ᱯᱟᱛᱟ ᱵᱚᱸᱜᱟ᱾ ᱟᱫᱚ ᱚᱱᱟ ᱵᱟᱠᱷᱨᱟ ᱜᱮ ᱦᱟᱸᱜ ᱱᱚᱣᱟ ᱦᱟᱺᱰᱤ ᱫᱚᱦᱚᱭ ᱞᱟᱹᱜᱤᱫ ᱱᱟ᱾ ᱚᱱᱟ ᱵᱟᱠᱷᱨᱟ ᱜᱮ ᱥᱟᱦᱟᱱ ᱠᱚ ᱯᱩᱨᱟᱹ ᱯᱟᱲᱟᱜ ᱮ ᱪᱷᱩᱴᱟᱹᱣ ᱟᱠᱟᱱᱟ᱾ ᱟᱨ ᱛᱮᱦᱮᱧᱟᱜ ᱦᱟᱴ ᱫᱚ ᱛᱟᱞᱮ ᱠᱮᱱᱥᱮᱞ ᱮᱱᱟ᱾ ᱛᱚ ᱦᱟᱴ ᱫᱚ ᱵᱟᱭ ᱠᱮᱱᱥᱮᱞ ᱟᱠᱟᱱᱟ ᱯᱟᱞᱮᱱ, ᱛᱚ ᱟᱞᱮ ᱜᱮᱞᱮ ᱠᱮᱱᱥᱮᱞ ᱠᱮᱜᱼᱟ, ᱟᱞᱮᱭᱟᱜ ᱫᱚᱠᱟᱱ ᱞᱮ ᱠᱮᱱᱥᱮᱞ ᱠᱮᱜᱼᱟ ᱛᱮᱦᱮᱧ ᱫᱚ᱾ ᱛᱚ ᱛᱮᱦᱮᱧ ᱫᱚ ᱯᱩᱨᱟᱹ, ᱮᱱᱟᱝ ᱢᱟ ᱴᱷᱤᱠ ᱜᱮ ᱛᱟᱦᱮᱸ ᱞᱮᱱᱟ, ᱱᱤᱛᱚᱜ ᱯᱩᱨᱟᱹ ᱫᱟᱜ ᱦᱤᱡᱩᱜ ᱞᱟᱹᱜᱤᱫ ᱱᱟ, ᱨᱤᱢᱤᱞ ᱟᱠᱟᱫ, ᱯᱩᱨᱟᱹ ᱧᱩᱛ ᱪᱟᱵᱟ ᱟᱠᱟᱫᱼᱟᱭ᱾ ᱚᱱᱟ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱧᱩᱛ ᱟᱠᱟᱫᱼᱟᱭ᱾ ᱴᱟᱴᱠᱟ ᱜᱮ ᱨᱤᱢᱤᱞ ᱦᱮᱡ ᱮᱱᱟ᱾ ᱮᱱᱟᱝ ᱫᱚ ᱯᱩᱨᱟᱹ ᱥᱤᱛᱩᱝ ᱞᱮᱫ ᱛᱟᱦᱮᱱᱟᱭ, ᱟᱨ ᱤᱭᱟᱹ ᱨᱮᱫᱚ ᱫᱮᱠᱷᱟᱣᱮᱫ ᱜᱮ ᱛᱟᱦᱮᱱᱟᱭ᱾ ᱮᱱᱟᱝ ᱣᱮᱫᱟᱨ ᱤᱧ ᱧᱮᱞᱮᱫ ᱛᱟᱦᱮᱱᱟ, 3 ᱵᱟᱡᱮ ᱠᱷᱚᱱᱟᱜ 5 ᱵᱟᱡᱮ ᱫᱷᱟᱹᱨᱤᱡ ᱱᱟᱥᱮ ᱱᱟᱥᱮ 30% ᱥᱮ 40% ᱚᱱᱠᱟ ᱫᱟᱜ ᱮ ᱫᱮᱠᱷᱟᱣᱮᱫ ᱛᱟᱦᱮᱱᱟ᱾ ᱟᱫᱚ ᱦᱮᱡ ᱩᱛᱟᱹᱨᱚᱜᱼᱟ ᱢᱮᱱᱛᱮ ᱚᱱᱟ ᱫᱚ ᱵᱟᱹᱧ ᱵᱟᱲᱟᱭ ᱛᱟᱦᱮᱱᱟ, ᱵᱟᱹᱧ ᱴᱷᱤᱠᱟᱹ ᱞᱮᱫᱼᱟ ᱥᱟᱹᱨᱤ ᱥᱟᱹᱨᱤ ᱦᱮᱡ ᱩᱛᱟᱹᱨᱚᱜᱼᱟ ᱢᱮᱱᱛᱮ᱾ ᱟᱫᱚ ᱚᱱᱟ ᱢᱟ ᱫᱮᱠᱷᱟᱣ ᱢᱟᱭ ᱫᱮᱠᱷᱟᱣ ᱜᱮᱭᱟ, ᱦᱮᱡ ᱦᱚᱸ ᱫᱟᱲᱮᱭᱟᱜᱼᱟ, ᱵᱟᱝ ᱦᱚᱸ ᱫᱟᱲᱮᱭᱟᱜᱼᱟ᱾ 30%, 40% ᱚᱱᱠᱟᱭ ᱫᱮᱠᱷᱟᱣᱮᱫ ᱛᱟᱦᱮᱱᱟ᱾ ᱴᱷᱤᱠ ᱜᱮᱭᱟ, ᱱᱤᱛᱚᱜ ᱫᱟᱠᱟ ᱡᱚᱢ ᱦᱩᱭᱩᱜᱼᱟ᱾ ᱫᱟᱠᱟ ᱵᱟᱝ ᱡᱚᱢ ᱦᱩᱭ ᱠᱟᱱᱟ, ᱱᱤᱛᱚᱜ 3:30ᱴᱟ ᱦᱩᱭᱩᱜ ᱠᱟᱱᱟ ᱴᱟᱭᱤᱢ᱾ ᱟᱨ ᱯᱩᱨᱟᱹ ᱨᱤᱢᱤᱞ ᱟᱠᱟᱫᱼᱟᱭ᱾ ᱦᱟᱴ ᱢᱟ ᱠᱮᱱᱥᱮᱞ ᱮᱱᱟ, ᱟᱫᱚ ᱛᱮᱦᱮᱧ ᱫᱚ ᱚᱲᱟᱜ ᱨᱮᱜᱮ ᱞᱮ ᱵᱮᱱᱟᱣ ᱟᱠᱟᱫᱼᱟ ᱟᱹᱞᱩ ᱪᱚᱯ, ᱟᱨ ᱦᱟᱱᱛᱮ ᱨᱮ ᱯᱚᱠᱚᱲᱤ ᱵᱮᱱᱟᱜ ᱠᱟᱱ ᱛᱟᱞᱮᱭᱟ᱾ ᱟᱨ ᱱᱩᱭ ᱦᱮᱡ ᱟᱠᱟᱱᱟᱭ ᱦᱟᱛᱟᱣ ᱵᱟᱠᱷᱨᱟ, ᱜᱨᱟᱦᱚᱠ᱾ क्या लेना है? कितना? कितना? ᱯᱚᱠᱚᱲᱤ ᱫᱚ ᱵᱟᱝ᱾ ᱯᱚᱠᱚᱲᱤ᱾ क्या चॉप? चॉप 10 रुपया का, पकौड़ी 10 रुपया का। ᱪᱚᱯ ᱞᱚᱞᱚ ᱞᱚᱞᱚ ᱱᱤᱛᱚᱜ ᱜᱮ ᱤᱥᱤᱱ ᱟᱠᱟᱱᱟ᱾ ᱯᱚᱭᱥᱟ 20 ᱴᱟᱠᱟ ᱨᱮᱱᱟᱜ ᱵᱚᱦᱱᱤᱭᱮᱱ ᱛᱟᱞᱮᱭᱟ᱾ ᱜᱚᱰ ᱧᱚᱜᱟᱜ ᱢᱮ᱾ ᱱᱚᱜᱼᱚᱭ ᱢᱤᱫᱴᱤᱡ ᱜᱨᱟᱦᱚᱠ ᱦᱤᱡᱩᱜ ᱠᱟᱱᱟ᱾ ᱪᱮᱫ ᱮᱢ ᱦᱟᱛᱟᱣᱟ ᱟᱢ? ᱯᱚᱠᱚᱲᱤ᱾ ᱛᱤᱱᱟᱹᱜ ᱨᱮᱱᱟᱜ? 10 ᱴᱟᱠᱟ ᱨᱮᱱᱟᱜ ᱯᱚᱠᱚᱲᱤ ᱢᱟ ᱮᱢᱟᱭ ᱢᱮ, 10 ᱴᱟᱠᱟ ᱨᱮᱱᱟᱜ᱾ ᱛᱚ ᱤᱱᱠᱟᱹ ᱡᱳᱨ ᱢᱟ ᱫᱟᱜ ᱵᱟᱭ ᱡᱚᱨᱚ ᱞᱮᱜᱼᱟ, ᱟᱨ ᱦᱚᱭᱮᱜᱼᱟᱭ ᱤᱱᱠᱟᱹ ᱱᱟᱥᱮ ᱱᱟᱥᱮ᱾ ᱟᱨ ᱫᱟᱜ ᱢᱤᱫᱴᱟᱝ ᱵᱟᱨᱭᱟ ᱡᱷᱤᱯᱤᱨ ᱡᱷᱤᱯᱤᱨ ᱮ ᱡᱚᱨᱚᱭᱮᱜᱼᱟ᱾ ᱟᱨ ᱱᱚᱛᱮ ᱨᱮ ᱱᱩᱠᱤᱱ ᱫᱚᱠᱟᱱ ᱟᱠᱟᱫ ᱠᱤᱱ ᱟᱹᱞᱩ ᱪᱚᱯ᱾ ᱟᱹᱞᱩ ᱪᱚᱯ᱾ ᱦᱚᱦᱚᱭ ᱵᱤᱱ ᱱᱟ, ᱪᱮᱫ ᱞᱮᱠᱟ ᱵᱤᱱ ᱫᱚᱠᱟᱱ ᱟᱠᱟᱫᱼᱟ? ᱦᱚᱦᱚᱭ ᱵᱤᱱ, ᱦᱚᱦᱚᱭ ᱵᱤᱱ᱾ ᱟᱹᱞᱩ ᱪᱚᱯ᱾ ᱱᱚᱜᱼᱚ ᱱᱚᱛᱮ ᱨᱮ ᱟᱨᱚ ᱯᱚᱠᱚᱲᱤ ᱥᱮᱴᱮᱨ ᱮᱱᱟ᱾ ᱱᱮ ᱢᱤᱫᱴᱤᱡ ᱜᱨᱟᱦᱚᱠ ᱮ ᱦᱤᱡᱩᱜ ᱠᱟᱱᱟ᱾ ᱪᱮᱫ ᱫᱚᱨᱠᱟᱨ? ᱯᱚᱠᱚᱲᱤ ᱫᱮ, 10 ᱴᱟᱠᱟ᱾ ᱯᱚᱠᱚᱲᱤ, ᱦᱚᱸ, ᱢᱟᱨ 10 ᱴᱟᱠᱟ ᱨᱮᱱᱟᱜ, ᱪᱚᱞᱚ᱾ 10᱾ ᱛᱮᱦᱮᱧ ᱫᱚ ᱫᱟᱜ ᱠᱮᱜᱼᱟᱭ ᱥᱮ, ᱚᱱᱟ ᱠᱷᱟᱹᱛᱤᱨ ᱱᱚᱣᱟ ᱫᱚ ᱵᱟᱭ ᱟᱹᱠᱷᱨᱤᱧ ᱪᱟᱵᱟ ᱞᱮᱱ ᱛᱟᱞᱮᱭᱟ᱾ ᱟᱫᱚ ᱦᱟᱴ ᱨᱮᱫᱚ ᱦᱩᱱᱟᱹᱝ ᱪᱟᱵᱟ ᱠᱚᱜ ᱛᱟᱞᱮ ᱜᱮᱭᱟ ᱫᱟᱜ, ᱟᱫᱚ ᱦᱟᱴ ᱢᱟ ᱛᱮᱦᱮᱧ ᱢᱟ ᱵᱟᱝ ᱦᱩᱭ ᱞᱮᱱᱟ᱾ ᱟᱫᱚ ᱱᱚᱰᱮ ᱜᱮ ᱯᱤᱸᱰᱟᱹ ᱨᱮᱜᱮ ᱞᱮ ᱚᱰᱚᱠ ᱵᱟᱲᱟ ᱞᱮᱜᱼᱟ᱾ ᱡᱟᱦᱟᱸᱭ ᱦᱚᱲ ᱠᱚᱠᱚ ᱦᱟᱛᱟᱣ ᱠᱮᱫ ᱠᱷᱟᱱ ᱠᱚ ᱦᱟᱛᱟᱣ ᱠᱮᱜᱼᱟ, ᱟᱨ ᱡᱟᱦᱟᱸ ᱛᱤᱱᱟᱹᱜ ᱥᱟᱨᱮᱡ ᱮᱱᱟ ᱱᱚᱣᱟ ᱫᱚ ᱟᱞᱮ ᱞᱮ ᱡᱚᱢᱟ ᱱᱤᱛᱚᱜ ᱫᱚ᱾ ᱢᱟ ᱦᱟᱹᱴᱤᱧ ᱛᱟᱵᱚᱱ ᱢᱮ, ᱟᱫᱚ ᱞᱚᱜᱚᱱ ᱞᱚᱜᱚᱱ ᱡᱚᱢᱟᱵᱚᱱ᱾ ᱟᱹᱞᱩ ᱪᱚᱯ ᱥᱟᱨᱮᱡ ᱮᱱᱟ ᱰᱷᱮᱨ ᱜᱮ᱾ ᱟᱹᱞᱩ ᱪᱚᱯ ᱫᱚ ᱛᱮᱦᱮᱧ ᱫᱚ ᱟᱹᱰᱤ ᱠᱚᱢ ᱜᱮ ᱟᱹᱠᱷᱨᱤᱧ ᱟᱠᱟᱱᱟ᱾ ᱛᱚ ᱛᱮᱦᱮᱧ ᱫᱚ ᱟᱹᱰᱤ ᱞᱮᱴ ᱠᱟᱛᱮ ᱜᱮ ᱫᱟᱠᱟ ᱡᱚᱢ ᱦᱩᱭᱩᱜ ᱠᱟᱱᱟ᱾ ᱟᱨ ᱛᱮᱦᱮᱧ ᱫᱚ ᱱᱚᱜᱼᱚᱭ ᱱᱩᱭ ᱦᱟᱺᱰᱤ ᱫᱚᱦᱚ ᱠᱮᱜᱼᱟᱭ ᱥᱮ, ᱚᱱᱟ ᱠᱷᱟᱹᱛᱤᱨ ᱜᱮ ᱞᱮᱴ ᱮᱱᱟ᱾ ᱱᱤᱛᱚᱜ ᱚᱱᱟ ᱫᱟᱠᱟ ᱡᱚᱢ ᱦᱩᱭᱩᱜ ᱠᱟᱱᱟ᱾ ᱱᱤᱛᱚᱜ ᱱᱚᱜᱼᱚᱭ 11ᱴᱟ ᱵᱟᱡᱟᱜ ᱞᱟᱹᱜᱤᱫ ᱱᱟ᱾ ᱛᱚ ᱟᱨ ᱤᱧ ᱦᱚᱧ ᱡᱟᱹᱯᱤᱫ ᱜᱚᱫ ᱞᱮᱫ ᱛᱟᱦᱮᱱ ᱜᱮᱭᱟ᱾ ᱛᱚ ᱴᱟᱭᱤᱢ ᱦᱚᱸ ᱟᱹᱰᱤ ᱜᱟᱱ ᱜᱮ ᱦᱩᱭᱱᱟ ᱥᱮ, ᱡᱟᱹᱯᱤᱫ ᱥᱟᱱᱟ ᱠᱤᱫᱤᱧᱟ᱾ ᱟᱨ ᱦᱟᱺᱰᱤ ᱫᱚᱦᱚᱭᱮᱫ ᱛᱟᱦᱮᱱᱟ ᱥᱮ ᱱᱩᱭ, ᱛᱚ ᱚᱱᱟ ᱨᱮᱜᱮ ᱟᱹᱰᱤ ᱞᱮᱴ ᱜᱚᱫ ᱮᱱᱟ᱾ ᱛᱚ ᱛᱮᱦᱮᱧ ᱢᱟ ᱞᱟᱹᱰᱩ ᱠᱚᱞᱮ ᱵᱮᱱᱟᱣᱮᱫ ᱛᱟᱦᱮᱱᱟ ᱥᱮ, ᱮᱱᱟᱝ ᱢᱟ ᱩᱱ ᱥᱚᱢᱚᱭ ᱢᱟ ᱦᱚᱨᱚᱵᱚᱨᱚᱭᱮᱱᱟ᱾ ᱟᱫᱚ ᱚᱱᱟ ᱞᱟᱹᱰᱩ ᱠᱚ ᱵᱮᱱᱟᱣ ᱦᱩᱭ ᱠᱟᱛᱮᱱ ᱜᱮ ᱦᱟᱺᱰᱤ ᱫᱟᱠᱟ ᱪᱚᱸᱫᱟ ᱠᱮᱜᱼᱟᱭ ᱟᱨ ᱛᱟᱥᱮ ᱠᱮᱜᱼᱟᱭ, ᱛᱚ ᱟᱹᱰᱤ ᱞᱮᱴ ᱮᱱᱟ᱾ ᱟᱨ ᱵᱤᱴᱤ ᱫᱚ ᱦᱟᱹᱱᱤ ᱦᱟᱱᱛᱮ ᱨᱮ ᱡᱟᱹᱯᱤᱫ ᱠᱮᱜᱼᱟᱭ᱾ ᱵᱤᱴᱤ ᱦᱚᱸ ᱫᱟᱠᱟ ᱵᱟᱭ ᱡᱚᱢ ᱟᱠᱟᱫ ᱛᱮᱦᱮᱧ ᱫᱚ᱾ ᱵᱟᱭ ᱡᱚᱢ ᱟᱠᱟᱫ᱾ ᱵᱟᱭ ᱡᱚᱢᱮᱜᱼᱟ, ᱨᱮᱸᱜᱮᱡ ᱛᱮᱜᱮ ᱡᱟᱹᱯᱤᱫ ᱠᱮᱜᱼᱟᱭ᱾ ᱟᱹᱭᱩᱵ ᱟᱹᱭᱩᱵ ᱡᱚᱢ ᱟᱠᱟᱫ᱾ ᱦᱮᱸ, ᱞᱟᱹᱰᱩ ᱠᱚᱞᱮ ᱡᱚᱢ ᱠᱮᱜᱼᱟ ᱥᱮ, ᱞᱟᱹᱰᱩ ᱠᱚ ᱥᱟᱨᱮᱡ ᱞᱮᱱ ᱜᱮᱭᱟ ᱛᱮᱦᱮᱧ ᱫᱚ᱾ ᱯᱚᱠᱚᱲᱤ ᱠᱚ, ᱪᱚᱯ ᱠᱚ, ᱚᱱᱟ ᱠᱚᱜᱮ ᱡᱚᱢ ᱠᱮᱫ ᱛᱮ ᱡᱟᱹᱯᱤᱫ ᱠᱮᱜᱼᱟᱭ᱾ ᱟᱨ ᱱᱤᱛᱚᱜ ᱟᱹᱞᱤᱧ ᱫᱟᱠᱟ ᱞᱤᱧ ᱡᱚᱢᱮᱜᱼᱟ ᱱᱚᱜᱼᱚ ᱱᱚᱛᱮ ᱨᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱟᱨ ᱵᱚᱱ ᱧᱟᱯᱟᱢᱟ ᱱᱮᱠᱥᱴ ᱵᱞᱚᱜ ᱨᱮ᱾ ᱛᱚ ᱡᱚᱦᱟᱨ ᱜᱮ, ᱵᱟᱭ ᱵᱟᱭ, ᱥᱟᱹᱜᱩᱱ ᱧᱤᱫᱟᱹ᱾ ᱵᱟᱭ ᱵᱟᱭ᱾